ᱦᱟᱯᱮ, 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 ᱤᱧᱟᱹᱜ ᱠᱟᱛᱷᱟ ᱟᱸᱡᱚᱢ ᱢᱮ, ᱦᱟᱯᱮ᱾ ᱟᱢ ᱫᱚᱢ ᱵᱩᱰᱷᱤ ᱪᱟᱵᱟ ᱟᱠᱟᱱᱟ, ᱦᱮᱸ? ᱦᱮᱸ᱾ ᱤᱧ ᱫᱩᱧ ᱠᱚᱲᱟ ᱜᱮᱭᱟ᱾ ᱟᱢ ᱵᱩᱰᱷᱤ ᱥᱟᱞᱟᱜ ᱤᱧ ᱠᱚᱲᱟ ᱡᱩᱰᱤ ᱵᱟᱝ ᱜᱟᱱᱚᱜᱼᱟ, ᱤᱧ ᱫᱚ ᱵᱟᱹᱧ ᱤᱫᱤ ᱫᱟᱲᱮᱭᱟᱢᱟ᱾ ᱦᱮᱸ, ᱵᱟᱹᱵᱩ᱾ ᱦᱮᱸ? ᱦᱮᱸ, ᱵᱩᱰᱷᱤ ᱢᱟᱭ ᱵᱩᱰᱷᱤ ᱪᱟᱵᱟ ᱟᱠᱟᱱᱟ, ᱡᱩᱣᱟᱹᱱ ᱫᱚ ᱵᱟᱝ ᱪᱟᱞᱟᱣ ᱟᱠᱟᱱ ᱛᱤᱧᱟᱹ᱾ ᱡᱩᱣᱟᱹᱱ ᱫᱚ ᱵᱟᱝ ᱪᱟᱞᱟᱣ ᱟᱠᱟᱱ ᱛᱟᱢᱟ? ᱵᱟᱝᱟ, ᱯᱚᱴᱟᱜ ᱜᱮᱭᱟᱞᱟᱝ᱾ ᱯᱚᱴᱟᱜ ᱜᱮᱭᱟᱞᱟᱝ᱾ ᱮ ᱵᱩᱰᱷᱤ ᱟᱭᱳ, ᱟᱲᱟᱜ ᱤᱧ ᱢᱮ᱾ ᱵᱟᱢ ᱡᱚᱲᱚᱜᱼᱟ ᱤᱧ ᱥᱟᱞᱟᱜ ᱫᱚ᱾ ᱟᱢ ᱚᱠᱟᱨᱮ 50 ᱵᱚᱨᱥᱚᱢ ᱦᱩᱭᱩᱜ ᱠᱟᱱᱟ, ᱤᱧ ᱚᱠᱟᱨᱮ 20 ᱵᱚᱨᱥᱚ, ᱵᱟᱝ ᱜᱟᱱᱚᱜᱼᱟ᱾ ᱦᱮᱸ? ᱟᱹᱰᱤ ᱪᱮᱦᱨᱟ ᱞᱟᱝ ᱧᱮᱞᱚᱜ ᱠᱟᱱ ᱫᱚ, ᱧᱮᱞᱮᱫ ᱞᱟᱝᱟ ᱥᱮ ᱡᱚᱯᱚᱨ ᱡᱚᱞᱮ᱾ ᱟᱢ ᱫᱚ ᱪᱮᱫᱟᱜ ᱩᱱᱟᱹᱜ ᱫᱚᱢ ᱠᱩᱥᱤᱭᱟᱹᱧ ᱠᱟᱱᱟ? ᱤᱧ ᱫᱚ ᱫᱚᱢᱮᱧ ᱠᱩᱥᱤᱭᱟᱢ ᱠᱟᱱᱟ, ᱚᱱᱟ ᱜᱳᱞ ᱠᱷᱟᱹᱛᱤᱨ᱾ ᱚᱱᱟ ᱜᱳᱞ ᱠᱷᱟᱹᱛᱤᱨ ᱵᱟ? ᱦᱳᱭ, ᱜᱳᱞ᱾ ᱜᱳᱞ ᱢᱟ ᱥᱩᱭᱩᱲ ᱥᱩᱭᱩᱲ, ᱜᱟᱢᱪᱷᱟ ᱫᱟᱜᱟᱨ ᱫᱟᱜᱟᱨ ᱵᱟ? ᱦᱳᱭ᱾ ᱚᱱᱟ ᱠᱷᱟᱹᱛᱤᱨ᱾ ᱦᱳᱭ᱾ ᱤᱱ ᱦᱤᱞᱳᱜ ᱤᱧᱤᱧ ᱞᱟᱹᱭᱮᱜᱼᱟ, ᱪᱮᱫ ᱪᱚᱢ ᱵᱟᱹᱜᱤᱭᱟᱫᱤᱧᱟ᱾ ᱟᱢ ᱫᱚ ᱤᱱ ᱦᱤᱞᱳᱜ ᱠᱷᱚᱱᱮᱢ ᱪᱟᱹᱨᱤᱛ ᱵᱟᱲᱟᱧ ᱠᱟᱱᱟ, ᱟᱨ ᱛᱤᱥᱚᱜ ᱮ ᱩᱰᱩᱠᱚᱜᱼᱟᱭ ᱱᱩᱭ ᱦᱚᱲ? ᱤᱡ ᱡᱚᱝ ᱡᱚᱨᱮ ᱡᱚᱝ ᱜᱚᱴᱟᱧ ᱜᱚᱲᱚ ᱜᱚᱴᱟᱢ ᱠᱚᱭᱚᱜ ᱵᱟᱲᱟᱧ ᱠᱟᱱᱟ ᱵᱟ? ᱟᱨ ᱧᱤᱫᱟᱹ ᱦᱚᱧ ᱜᱚᱲᱚᱣᱟᱢ ᱜᱮᱭᱟ᱾ ᱜᱚᱲᱚᱣᱟᱹᱧᱟᱢ? ᱤᱫᱤᱧ ᱢᱮᱥᱮ᱾ ᱦᱮᱸ ᱵᱟᱹᱵᱩ᱾ ᱪᱮᱫ ᱤᱧ ᱪᱤᱠᱟᱹᱭᱟ? ᱫᱮᱞᱟ, ᱫᱮᱞᱟ, ᱫᱮᱞᱟ᱾ ᱤᱠᱟᱹᱧ ᱠᱷᱚᱡᱚᱜᱼᱟ, ᱤᱠᱟᱹᱧ ᱠᱷᱚᱡᱚᱜᱼᱟ, ᱟᱞᱚᱢ ᱦᱚᱨᱚᱵᱚᱨᱚᱧᱟ, ᱦᱳᱭ᱾ ᱤᱧ ᱫᱚ ᱟᱲᱟᱜ ᱤᱧ ᱢᱮ᱾ ᱵᱟᱝᱟ, ᱤᱧ ᱫᱚ ᱟᱲᱟᱜ ᱤᱧ ᱢᱮ᱾ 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 ᱵᱟᱢ ᱤᱫᱤᱧᱟ ᱛᱚ? ᱵᱟᱢ ᱤᱫᱤᱧᱟ ᱛᱚ? ᱟᱹᱛᱩ ᱦᱚᱲᱤᱧ ᱦᱚᱦᱚ ᱟᱠᱚᱣᱟ᱾ ᱟᱹᱛᱩ ᱦᱚᱲᱤᱧ ᱦᱚᱦᱚ ᱟᱠᱚᱣᱟ᱾ ᱵᱟᱝ᱾ ᱮ ᱢᱟᱹᱭ, ᱫᱟᱹᱲ ᱢᱮᱥᱮ, ᱫᱟᱹᱲ ᱢᱮ᱾ ᱮ ᱵᱟᱹᱵᱩ, ᱫᱟᱹᱲ ᱢᱮᱥᱮ, ᱫᱟᱹᱲ ᱢᱮ᱾ ᱦᱮᱡ ᱞᱮᱱ ᱵᱤᱱ ᱥᱮ, ᱦᱮᱡ ᱞᱮᱱ ᱵᱤᱱ᱾ ᱟᱞᱚᱢ, ᱦᱟᱯᱮ, ᱟᱢ ᱫᱚ᱾ ᱚᱠᱚᱭ ᱠᱚᱢ ᱦᱚᱦᱚ ᱟᱠᱚ ᱠᱟᱱᱟ? ᱤᱧ ᱫᱚ ᱫᱮᱞᱟ ᱥᱮ, ᱫᱮᱞᱟ ᱥᱮ, ᱫᱟᱹᱲ ᱵᱤᱱ ᱥᱮ᱾ ᱵᱟᱹᱧ ᱟᱲᱟᱜ ᱢᱮᱭᱟ, ᱟᱢ ᱫᱚ ᱛᱮᱦᱮᱧ ᱤᱫᱤ ᱛᱮᱜᱮ ᱦᱩᱭᱟᱢᱟ᱾ ᱤᱧ ᱫᱚ ᱟᱲᱟᱜ ᱤᱧ ᱢᱮ, ᱤᱧ ᱫᱚ᱾ ᱵᱟᱝ, ᱵᱟᱝ, ᱫᱮᱞᱟ, ᱫᱮᱞᱟ, ᱫᱮᱞᱟ᱾ ᱚᱠᱟ ᱡᱟᱞᱟ ᱨᱤᱧ ᱯᱟᱲᱟᱣᱮᱱᱟ? ᱪᱮᱫ ᱵᱤᱱ ᱪᱤᱠᱟᱹᱜ ᱠᱟᱱᱟ ᱱᱚᱰᱮ? ᱥᱮᱴᱮᱨ ᱮᱱᱟ ᱵᱤᱱ? ᱪᱮᱫ ᱵᱤᱱ ᱪᱤᱠᱟᱹᱜ ᱠᱟᱱᱟ? ᱧᱮᱞᱮ ᱢᱮᱥᱮ, ᱧᱮᱞᱮ ᱢᱮᱥᱮ᱾ ᱪᱮᱫ ᱤᱧ ᱪᱤᱠᱟᱹᱭᱟ? ᱤᱧ ᱪᱮᱫ ᱦᱚᱸ ᱵᱟᱹᱧ ᱧᱮᱞ ᱧᱟᱢ ᱫᱟᱲᱮᱭᱟᱜ ᱠᱟᱱᱟ᱾ ᱤᱧᱟᱹᱜ ᱦᱚᱨ ᱜᱚᱴᱟ ᱵᱚᱸᱫᱽ ᱪᱟᱵᱟᱭᱮᱱᱟ᱾ ᱱᱩᱜᱼᱩ ᱱᱩᱭ, ᱱᱩᱭ ᱧᱮᱞᱮ ᱵᱤᱱ, ᱱᱩᱭ ᱵᱩᱰᱷᱤ ᱪᱟᱵᱟ ᱟᱠᱟᱱᱟᱭ᱾ ᱱᱩᱭᱮ ᱞᱟᱹᱭᱮᱜᱼᱟᱭ ᱟᱢ ᱴᱷᱮᱱᱤᱧ ᱡᱟᱶᱟᱭᱚᱜᱼᱟ, ᱪᱤᱠᱟᱹᱛᱮ ᱜᱟᱱᱚᱜᱼᱟ? ᱮ ᱫᱟᱹᱭ ᱵᱩᱰᱷᱤ, ᱪᱮᱫ ᱪᱤᱠᱟᱹ ᱟᱠᱟᱱᱟ ᱢᱟᱥᱮ? ᱪᱮᱫ ᱚᱱᱠᱟ ᱜᱟᱨᱟ ᱜᱟᱨᱟᱢ ᱦᱩ ᱠᱮᱫ? ᱮ ᱵᱟᱹᱵᱩ, ᱟᱸᱡᱚᱢ ᱵᱤᱱ, ᱱᱩᱭ ᱠᱚᱲᱟ ᱜᱤᱫᱽᱨᱟᱹ ᱢᱟ ᱤᱧᱟᱹᱜ ᱤᱡᱽᱡᱚᱛ ᱮ ᱦᱟᱛᱟᱣ ᱪᱟᱵᱟ ᱠᱮᱫᱟ᱾ ᱱᱤᱛᱚᱜ ᱫᱚ ᱵᱟᱭ ᱤᱫᱤᱧᱟ, ᱠᱚᱲᱟᱭ ᱞᱟᱹᱭᱮᱜᱼᱟ᱾ ᱵᱟᱭ ᱵᱟᱹᱦᱩᱧᱟ᱾ ᱦᱮᱭ! ᱪᱤᱠᱟᱹ ᱢᱮ ᱫᱚᱥᱚᱜ? ᱵᱩᱰᱷᱤ ᱡᱚᱱᱚᱢ ᱨᱮ ᱤᱡᱽᱡᱚᱛ ᱮ ᱦᱟᱛᱟᱣ ᱪᱟᱵᱟ ᱠᱮᱫᱟ᱾ ᱭᱟ, ᱛᱤᱧ ᱫᱚ᱾ ᱱᱩᱭ ᱵᱩᱰᱷᱤ ᱴᱷᱮᱱ ᱫᱚ ᱪᱮᱫ ᱫᱩᱞᱟᱹᱲᱮᱢ ᱧᱟᱢ ᱠᱮᱫᱟ ᱡᱮ ᱤᱡᱽᱡᱚᱛ ᱥᱟᱞᱟᱜ ᱮᱢ ᱠᱷᱮᱞ ᱠᱮᱭᱟ? ᱮᱲᱮ ᱠᱟᱛᱷᱟ᱾ ᱱᱩᱭ ᱵᱩᱰᱷᱤ ᱫᱚ ᱡᱷᱚᱛᱚ ᱮᱲᱮ ᱠᱟᱛᱷᱟᱭ ᱞᱟᱹᱭᱟ᱾ ᱤᱧ ᱫᱚ ᱪᱮᱫ ᱤᱡᱽᱡᱚᱛ ᱢᱚᱦᱚᱛ ᱵᱟᱹᱧ ᱦᱟᱛᱟᱣ ᱠᱟᱜᱼᱟ᱾ ᱮᱢ ᱞᱟᱹᱭ ᱠᱮᱜᱼᱟ ᱮᱲᱮ ᱠᱟᱛᱷᱟ᱾ ᱮᱲᱮ ᱠᱟᱛᱷᱟ, ᱮᱲᱮ ᱠᱟᱛᱷᱟ᱾ ᱭᱟ, ᱱᱩᱭ ᱵᱩᱰᱷᱤ ᱮᱲᱮ ᱨᱚᱲᱟᱭ᱾ ᱵᱩᱰᱷᱤ ᱟᱫᱚ ᱨᱟᱜ ᱟᱛᱮ, ᱨᱟᱜ ᱟᱛᱮ ᱞᱟᱹᱭ ᱢᱮ, ᱱᱚᱝᱠᱟᱱ ᱠᱩᱲᱤ ᱫᱚ ᱮᱲᱮ ᱠᱚ ᱨᱚᱲᱟ, ᱢᱮᱱᱠᱷᱟᱱ ᱱᱚᱝᱠᱟᱱ ᱵᱩᱰᱷᱤ ᱦᱚᱸ ᱮᱲᱮ ᱠᱚ ᱨᱚᱲᱟ᱾ ᱤᱡᱽᱡᱚᱛ ᱚᱠᱟ ᱞᱮᱠᱟᱱᱟᱜ ᱵᱟᱹᱧ ᱧᱮᱞ ᱠᱟᱜᱼᱟ, ᱟᱨ ᱩᱱᱤ ᱫᱚ ᱮᱲᱮ ᱠᱟᱛᱷᱟᱭ ᱞᱟᱹᱭᱟ᱾ ᱩᱱᱤ ᱫᱚ, ᱦᱮᱸ, ᱤᱧᱟᱹᱜ ᱜᱚᱞ ᱟᱸᱡᱚᱢ ᱛᱮ ᱟᱨ ᱚᱱᱟ ᱜᱟᱢᱪᱷᱟ ᱫᱟᱜᱟᱨ ᱫᱟᱜᱟᱨ ᱧᱮᱞᱛᱮ ᱤᱧ ᱴᱷᱮᱡ ᱡᱟᱶᱟᱭᱚᱜ ᱥᱟᱱᱟᱭᱮ ᱠᱟᱱᱟ᱾ ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱹᱧ᱾ ᱦᱮᱸ᱾ ᱟᱢᱟᱜ ᱚᱱᱟ ᱜᱚᱞᱢᱟ ᱥᱤᱲ ᱥᱤᱲ ᱜᱟᱢᱪᱷᱟ ᱫᱟᱜᱟᱨ ᱫᱟᱜᱟᱨ ᱠᱷᱟᱹᱛᱤᱨ ᱩᱱᱤ ᱥᱟᱞᱟᱜ ᱫᱚ ᱟᱢ ᱫᱚ ᱥᱟᱹᱜᱟᱹᱭᱮᱢ ᱡᱚᱲᱟᱣ ᱟᱠᱟᱫᱼᱟ᱾ ᱦᱳᱭ, ᱟᱨ ᱱᱤᱛᱚᱜ ᱫᱚ ᱵᱟᱢ ᱤᱫᱤᱭᱮ ᱠᱟᱱᱟ᱾ ᱦᱮᱛᱮᱭᱟ, ᱡᱚᱠᱷᱚᱱ ᱟᱢ ᱤᱡᱽᱡᱚᱛᱮᱢ ᱦᱟᱛᱟᱣ ᱠᱮᱭᱟ, ᱩᱱ ᱡᱚᱠᱷᱚᱱ ᱢᱟ ᱛᱮᱭᱟ ᱵᱟᱢ ᱪᱤᱱᱛᱟ ᱠᱮᱭᱟ, ᱦᱮᱸ? ᱪᱤᱱᱛᱟ ᱞᱮᱜᱼᱟ, ᱱᱩᱭ ᱵᱩᱲᱦᱤ ᱠᱟᱱᱟᱭ᱾ ᱟᱪᱪᱷᱟ, ᱟᱢ ᱤᱡᱽᱡᱚᱛ ᱚᱠᱟ ᱞᱮᱠᱟᱱᱟᱜ ᱵᱟᱢ ᱧᱮᱞ ᱟᱠᱟᱫᱟ? ᱵᱟᱹᱧ ᱧᱮᱞ ᱠᱟᱜᱼᱟ, ᱵᱟᱹᱧ ᱦᱟᱛᱟᱣ ᱠᱟᱜᱼᱟ᱾ ᱚᱠᱟᱨᱮ ᱧᱟᱢᱚᱜᱼᱟ ᱚᱱᱟ ᱦᱚᱸ ᱵᱟᱹᱧ ᱵᱟᱲᱟᱭᱟ᱾ ᱤᱠᱟᱹ ᱠᱟᱹᱧ ᱯᱮ, ᱤᱧ ᱫᱚ ᱵᱟᱹᱧ ᱵᱟᱲᱟᱭᱟ᱾ ᱵᱟᱢ ᱧᱮᱞ ᱛᱟᱨᱟᱭ ᱢᱮ, ᱟᱨ ᱚᱠᱟ ᱞᱮᱠᱟᱱᱟᱜ ᱚᱱᱟ ᱦᱚᱸᱢ ᱴᱷᱤᱠᱟᱹᱭᱟ᱾ ᱦᱮᱸ᱾ ᱦᱟᱯᱮ, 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 ᱤᱧ ᱟᱞᱚ ᱵᱤᱱ ᱮᱢᱟᱭᱟ᱾ ᱦᱟᱯᱮ, ᱤᱡᱽᱡᱚᱛ ᱟᱞᱚ ᱵᱤᱱ ᱮᱢᱟᱹᱧᱟ, ᱤᱡᱽᱡᱚᱛ ᱟᱹᱰᱤ ᱜᱟᱱ ᱵᱤᱱ ᱮᱢᱟᱫᱤᱧᱟ ᱤᱡᱽᱡᱚᱛ᱾ ᱟᱫᱚ ᱟᱞᱚ ᱵᱤᱱ ᱤᱢᱟᱹᱧᱟ ᱤᱡᱽᱡᱚᱛ᱾ ᱟᱢ ᱞᱟᱹᱭ ᱢᱮ, ᱱᱩᱭ ᱟᱞᱮᱭᱤᱡ ᱫᱟᱹᱭ ᱵᱩᱰᱷᱤᱢ ᱤᱫᱤᱭᱮᱭᱟ ᱥᱮ ᱵᱟᱝᱟ? ᱟᱢ ᱞᱟᱹᱭ ᱢᱮ ᱞᱚᱜᱚᱱ, ᱤᱫᱤᱭᱮᱭᱟᱢ ᱥᱮ ᱵᱟᱝᱟ? ᱤᱫᱤ? ᱦᱳᱭ᱾ ᱞᱟᱹᱭ ᱢᱮ ᱞᱚᱜᱚᱱ᱾ ᱤᱫᱤ ᱛᱮ ᱦᱩᱭᱩᱜᱼᱟ᱾ ᱤᱫᱤ ᱛᱮ ᱦᱩᱭᱩᱜᱼᱟ, ᱟᱨ ᱵᱟᱝᱠᱷᱟᱱ ᱱᱤᱛᱚᱜ ᱜᱮ ᱱᱚᱣᱟ ᱤᱭᱟᱹᱢ ᱧᱮᱞᱮᱜᱼᱟ? ᱟᱸᱡᱚᱢ ᱵᱤᱱ, ᱟᱸᱡᱚᱢ ᱵᱤᱱ᱾ ᱟᱨᱮ ᱚᱡᱟ ᱨᱮ᱾ ᱦᱟᱯᱮ, ᱦᱟᱯᱮ, ᱦᱟᱯᱮ᱾ ᱟᱞᱮ ᱚᱲᱟᱜ ᱨᱮ ᱵᱟᱹᱴᱤ ᱜᱟᱥᱟᱣ ᱦᱚᱲ ᱠᱚᱢᱟ ᱠᱚ ᱯᱮᱨᱮᱡ ᱟᱠᱟᱱᱟ, ᱦᱮᱸ? ᱦᱮᱸ᱾ ᱨᱟᱪᱟ ᱡᱚᱜ ᱦᱚᱲ ᱦᱚᱸ ᱦᱮᱱᱟᱜ ᱠᱚᱣᱟ᱾ ᱦᱮᱸ᱾ ᱟᱫᱚ ᱜᱩᱨᱤᱡ ᱜᱤᱰᱤ ᱵᱟᱠᱷᱨᱟᱭ ᱪᱟᱞᱟᱜ ᱠᱷᱟᱱ ᱫᱚ᱾ ᱰᱟᱝᱨᱤ ᱜᱩᱨᱤᱡ ᱥᱮ ᱢᱟᱹᱱᱢᱤ ᱜᱩᱨᱤᱡ? ᱰᱟᱝᱨᱤ ᱜᱩᱨᱤᱡ᱾ ᱟᱪᱪᱷᱟ, ᱚᱱᱟ ᱥᱟᱞᱟᱜ ᱛᱮ ᱢᱟᱹᱱᱢᱤ ᱜᱩᱨᱤᱡ ᱦᱚᱸ ᱱᱟᱭ ᱜᱤᱰᱤ ᱠᱟᱜᱼᱟ᱾ ᱦᱳᱭ, ᱡᱩᱫᱤ ᱚᱱᱟ ᱠᱚ ᱡᱩᱫᱤ ᱨᱮᱵᱮᱱ ᱠᱷᱟᱱ᱾ ᱦᱮᱸ ᱢᱟᱹᱭ, ᱤᱧ ᱫᱚ ᱟᱡ ᱤᱧ ᱜᱤᱰᱤᱭᱟ᱾ ᱟᱡ ᱦᱚᱸᱢ ᱜᱤᱰᱤᱭᱟ? ᱟᱡ ᱦᱚᱸᱢ ᱜᱤᱰᱤᱭᱟ᱾ ᱟᱢ ᱦᱚᱸᱭ ᱜᱤᱰᱤ ᱢᱮᱭᱟ᱾ ᱚᱱᱟ ᱯᱟᱹᱴᱭᱟᱹ ᱪᱮᱛᱟᱱ ᱨᱮᱧ ᱜᱤᱰᱤᱭᱟ᱾ ᱯᱟᱹᱴᱭᱟᱹ ᱪᱮᱛᱟᱱ ᱨᱮ ᱜᱤᱰᱤ ᱢᱮᱭᱟ? ᱦᱮᱸ᱾ ᱢᱟᱱᱮ ᱫᱚ ᱟᱴᱮᱫ ᱴᱷᱤᱠ ᱠᱟᱛᱮ ᱚᱸᱰᱮ ᱟᱢ ᱫᱚ ᱜᱤᱛᱤᱡ ᱢᱮᱭᱟ, ᱚᱱᱟᱭ ᱢᱮᱱᱮᱜᱼᱟ᱾ ᱵᱟᱝᱟ, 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 ᱤᱧ ᱫᱚ ᱪᱟᱞᱟᱣ ᱦᱚᱪᱚᱧ ᱯᱮ᱾ ᱪᱟᱞᱟᱣ ᱠᱚᱫᱚ ᱵᱟᱝᱟ᱾ ᱵᱟᱝ, ᱵᱟᱝ, ᱵᱟᱝᱟ, ᱵᱟᱝᱟ᱾ ᱡᱩᱫᱤᱢ ᱪᱟᱞᱟᱜᱼᱟ, ᱦᱮᱸ, ᱫᱚᱥᱨᱟ ᱤᱡᱽᱡᱚᱛ ᱞᱤᱧ ᱫᱮᱠᱷᱟᱣᱟᱢᱟ᱾ ᱵᱟᱝᱟ, ᱵᱟᱝᱟ, ᱤᱡᱽᱡᱚᱛ ᱟᱞᱚ ᱵᱤᱱ ᱫᱮᱠᱷᱟᱣᱧᱟ, ᱵᱟᱹᱧ ᱥᱟᱢᱵᱲᱟᱣ᱾ ᱛᱚᱵᱮ ᱫᱚ ᱤᱫᱤᱭᱮᱢ᱾ ᱤᱫᱤ ᱦᱩᱭᱩᱜᱼᱟ᱾ ᱱᱩᱭ ᱵᱩᱲᱦᱤ ᱟᱢ ᱤᱫᱤᱭᱮᱢ ᱞᱟᱜᱟ᱾ ᱫᱩ, ᱫᱩ, ᱤᱧ ᱫᱚ ᱤᱫᱤᱭᱮᱢ ᱫᱩ᱾ ᱦᱟᱯᱮ, ᱤᱧ ᱫᱚ ᱢᱩᱪᱟᱹᱫ ᱨᱮ ᱱᱩᱜᱼᱩ ᱱᱩᱭ ᱰᱟᱺᱜᱩᱣᱟᱹ ᱵᱩᱰᱷᱤ ᱥᱟᱞᱟᱜ ᱯᱮ ᱥᱚᱝᱥᱟᱨ ᱦᱚᱪᱚᱭᱤᱧᱟ᱾ ᱟᱢ ᱤᱫᱤᱭᱮᱢ᱾ ᱤᱡᱽᱡᱚᱛ ᱮᱢ ᱦᱟᱛᱟᱣ ᱟᱠᱟᱫ ᱫᱚ᱾ ᱪᱮᱫᱟᱜ ᱚᱱᱟ ᱜᱚᱞ ᱠᱮᱜᱼᱤᱧ? ᱪᱮᱫᱟᱜ ᱜᱟᱢᱪᱷᱟ ᱫᱟᱜᱟᱨ ᱫᱟᱜᱟᱨᱤᱧ ᱚᱴᱟᱝ ᱠᱮᱜᱼᱟ? ᱚᱱᱟ ᱠᱷᱟᱹᱛᱤᱨ ᱛᱮᱦᱮᱧ ᱚᱱᱟ ᱜᱚᱞᱢᱟ ᱥᱩᱭᱩᱲ ᱥᱩᱭᱩᱲ ᱟᱨ ᱜᱟᱢᱪᱷᱟ ᱫᱟᱜᱟᱨ ᱫᱟᱜᱟᱨ ᱠᱷᱟᱹᱛᱤᱨ ᱱᱩᱜᱼᱩ ᱱᱩᱭ ᱵᱩᱰᱷᱤ ᱠᱩᱲᱤ ᱨᱤᱧ ᱡᱷᱟᱹᱞᱤᱭᱮᱱᱟ᱾ ᱪᱮᱫ ᱤᱧ ᱪᱤᱠᱟᱹᱭᱟ? ᱦᱟᱭ ᱨᱮ ᱵᱟᱪᱷᱟ ᱨᱮ, ᱪᱚᱴ ᱪᱟᱸᱫᱚ ᱨᱮ᱾ ᱤᱫᱤ ᱢᱮ, ᱢᱮᱛᱟᱭ ᱵᱤᱱ ᱥᱮ ᱞᱚᱜᱚᱱ ᱧᱚᱜ ᱤᱫᱤᱧ ᱢᱮ᱾ ᱭᱟᱞᱟ ᱜᱮᱢ ᱤᱫᱤᱭᱮ ᱠᱟᱱᱟ ᱥᱮ ᱵᱟᱝ? ᱦᱳᱭ, ᱤᱫᱤᱭᱮ ᱠᱟᱹᱱᱟᱹᱧ, ᱤᱫᱤᱭᱮ ᱠᱟᱹᱱᱟᱹᱧ᱾ ᱫᱩ ᱞᱟᱜᱮ ᱤᱫᱤᱭᱮᱢ ᱫᱚ᱾ ᱪᱮᱫ ᱤᱧ ᱪᱤᱠᱟᱹᱭᱟ ᱱᱟᱭ? ᱚᱲᱟᱜ ᱥᱮᱴᱮᱨᱚᱜ ᱛᱮᱜᱮ ᱜᱩᱡᱩᱜ ᱟᱭ ᱪᱮᱛᱟ ᱱᱩᱭ ᱫᱚ᱾ ᱵᱟᱠᱷᱟᱱ ᱵᱷᱟᱸᱰᱟᱱ ᱠᱚᱫᱚ ᱟᱢ ᱜᱮ ᱩᱢᱩᱜ ᱢᱮ ᱱᱟᱦᱟᱜ ᱫᱩ᱾ ᱚᱱᱟ ᱜᱮᱛᱚ ᱢᱩᱥᱠᱤᱞ ᱠᱟᱛᱷᱟ᱾ ᱪᱟᱞᱟᱜ ᱢᱮ ᱫᱩ᱾